ᱯᱳᱭᱞᱳ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱟᱨ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱱᱚᱣᱟ ᱫᱚ ᱥᱚᱸᱰᱮ ᱛᱚᱞᱟ ᱵᱷᱤᱰᱤᱭᱳ ᱠᱟᱱᱟ᱾ ᱦᱳᱭ᱾ ᱟᱢ ᱜᱮᱢ ᱨᱚᱲᱟ ᱥᱮ ᱪᱮᱫ? ᱚᱠᱛᱚ ᱵᱟᱝ ᱵᱤᱞᱚᱢ ᱠᱟᱛᱮ, ᱫᱮᱞᱟ ᱛᱚᱵᱮ ᱠᱚᱢᱮᱱᱴ ᱯᱟᱲᱦᱟᱣ ᱵᱚᱱ ᱮᱛᱚᱦᱚᱵ ᱞᱮᱜᱮ᱾ ᱦᱳᱭ᱾ ᱥᱮ ᱪᱮᱫ ᱮᱢ ᱞᱟᱹᱭᱮᱜᱼᱟ ᱵᱤᱴᱤ? ᱪᱮᱫ ᱠᱚ ᱠᱚᱢᱮᱱᱴ ᱥᱮᱴᱮᱨ ᱟᱠᱟᱱᱟ? ᱟᱦᱚ, ᱟᱢ ᱫᱚ ᱚᱠᱚᱭ ᱠᱩᱞᱤᱭᱮᱫ ᱢᱮᱭᱟᱭ ᱵᱟᱦᱟᱨᱟᱱᱤ ᱥᱚᱨᱮᱱ? ᱟᱢᱟᱜ ᱧᱩᱛᱩᱢ ᱵᱟᱰᱟᱭ ᱜᱮᱭᱟ ᱠᱚ᱾ ᱨᱮᱸᱜᱮᱡ ᱦᱚᱯᱚᱱ, ᱫᱟᱫᱟ ᱥᱚᱸᱰᱮ ᱛᱚᱞᱟ ᱦᱤᱨᱳᱭᱤᱱ ᱠᱟᱹᱴᱤᱡ ᱟᱹᱜᱩᱭ ᱢᱮᱥᱮ ᱠᱚᱢᱮᱰᱤ ᱵᱷᱤᱰᱤᱭᱳ ᱨᱮ᱾ ᱚᱠᱚᱭ? ᱚ, ᱥᱮᱫᱟᱭ ᱠᱚᱢᱮᱰᱤ ᱦᱤᱨᱳᱭᱤᱱ ᱠᱟᱹᱴᱤᱡ ᱟᱹᱜᱩᱭ ᱢᱮ᱾ ᱥᱮᱫᱟᱭ ᱠᱚᱢᱮᱰᱤ ᱦᱤᱨᱳᱭᱤᱱ ᱫᱚ ᱚᱠᱚᱭ? ᱥᱮᱫᱟᱭ ᱨᱮᱱ ᱢᱟ ᱟᱹᱰᱤ ᱜᱟᱱ ᱠᱚ ᱛᱟᱦᱮᱸ ᱠᱟᱱᱟ᱾ ᱟᱫᱚ ᱧᱩᱛᱩᱢ ᱠᱚᱢᱮᱱᱴ ᱞᱮᱠᱷᱟᱱ, ᱩᱱᱤ ᱥᱟᱞᱟᱜ ᱨᱚᱯᱚᱲ ᱦᱩᱭ ᱠᱚᱜᱼᱟ ᱦᱩᱱᱟᱹᱝ᱾ ᱚᱠᱚᱭ ᱛᱟᱨ ᱦᱟᱸᱜ ᱥᱮᱫᱟᱭ ᱦᱤᱨᱳᱭᱤᱱ, ᱚᱱᱠᱟ ᱢᱟᱠᱚ ᱛᱟᱦᱮᱸ ᱠᱟᱱ ᱜᱮᱭᱟ ᱟᱹᱰᱤ ᱜᱟᱱ᱾ ᱟᱹᱰᱤ ᱜᱟᱱ ᱥᱟᱞᱟᱜ ᱠᱚᱨᱟᱣ ᱦᱩᱭ ᱟᱠᱟᱱᱟ ᱥᱮ᱾ ᱱᱤᱛᱚᱜ ᱢᱟ ᱡᱮ ᱡᱟᱦᱟᱸ ᱪᱟᱵᱟ ᱟᱠᱟᱱᱟ ᱠᱚ᱾ ᱦᱤᱥᱟᱹᱵ ᱵᱟᱹᱱᱩᱜᱼᱟ᱾ ᱟᱪᱪᱷᱟ, ᱴᱷᱤᱠ ᱜᱮᱭᱟ᱾ ᱥᱟᱱᱛᱟᱞ ᱵᱷᱤᱰᱤᱭᱳ ᱵᱷᱮᱨᱤ ᱱᱟᱭᱤᱥ ᱵᱤᱴᱤ, ᱟᱹᱰᱤ ᱟᱹᱰᱤ ᱥᱟᱨᱦᱟᱣ᱾ ᱟᱢ ᱵᱟᱠᱷᱨᱟ, ᱟᱢ ᱵᱟᱠᱷᱨᱟ ᱠᱚ ᱞᱟᱹᱭ ᱠᱮᱜᱼᱟ, ᱵᱷᱮᱨᱤ ᱱᱟᱭᱤᱥ᱾ ᱞᱟᱹᱭ ᱢᱮ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ Thank you ᱞᱟᱹᱭ ᱢᱮ᱾ ᱟᱪᱪᱷᱟ, ᱟᱪᱪᱷᱟ᱾ ᱞᱚᱥᱚ ᱴᱩᱰᱩ, ᱥᱟᱹᱜᱩᱱ ᱧᱤᱫᱟᱹ ᱫᱟᱫᱟ ᱨᱤᱞᱤ ᱥᱟᱶᱛᱮ ᱵᱤᱴᱤ, ᱟᱹᱰᱤ ᱱᱟᱯᱟᱭ ᱥᱚᱸᱰᱮ ᱛᱚᱞᱟ ᱫᱚ ᱵᱩᱡᱷᱟᱹᱜ ᱠᱟᱱᱟ᱾ ᱥᱟᱱᱟᱢ ᱠᱚᱜᱮ ᱡᱚᱦᱟᱨ᱾ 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 ᱟᱹᱰᱤ ᱟᱹᱰᱤ ᱥᱟᱨᱦᱟᱣ᱾ ᱟᱪᱪᱷᱟ, ᱪᱟᱨᱢᱤ ᱴᱩᱰᱩ, ᱱᱚᱰᱮ ᱵᱟᱹᱵᱩ, ᱵᱟᱹᱦᱩ ᱟᱨ ᱵᱤᱴᱤ ᱟᱹᱰᱤ ᱱᱟᱯᱟᱭ ᱥᱟᱨᱦᱟᱣ᱾ ᱟᱨ ᱚᱱᱟ ᱥᱟᱶᱛᱮ ᱵᱤᱴᱤ ᱦᱚᱸ ᱟᱹᱞᱤᱧ ᱯᱟᱦᱴᱟ ᱠᱷᱚᱱ happy birthday wishes, God bless you ᱵᱤᱴᱤ, ᱵᱟᱞᱮᱥᱚᱨ ᱠᱷᱚᱱ᱾ ᱦᱮᱯᱤ ᱵᱟᱨᱛᱷᱰᱮ ᱠᱚ ᱞᱟᱹᱭ ᱠᱮᱫ ᱫᱚ᱾ Happy birthday to you. ᱚᱠᱚᱭ ᱴᱩ ᱭᱩᱢ ᱢᱮᱛᱟᱭ ᱠᱟᱱᱟ? ᱟᱢ ᱠᱚ ᱢᱮᱛᱟᱜ ᱢᱮᱭᱟ ᱦᱮᱯᱤ ᱵᱟᱨᱛᱷᱰᱮ᱾ Thank you. ᱦᱩᱭᱱᱟ? ᱟᱪᱪᱷᱟ, ᱛᱟᱯᱚᱨᱮ ᱦᱩᱭᱱᱟ ᱱᱚᱰᱮ ᱨᱚᱵᱤᱱ ᱦᱮᱢᱵᱨᱚᱢ, ᱟᱹᱵᱤᱱᱟᱜ ᱵᱷᱤᱰᱤᱭᱳ ᱧᱮᱞ ᱟᱹᱰᱤ ᱵᱮᱥ ᱵᱩᱡᱷᱟᱹᱜ ᱠᱟᱱᱟ᱾ ᱵᱤᱴᱤ ᱵᱟᱦᱟᱨᱟᱱᱤ ᱟᱹᱰᱤ ᱠᱤᱭᱩᱴ ᱜᱮ ᱧᱮᱞᱚᱜ ᱠᱟᱱᱟᱭ᱾ ᱢᱟ, ᱟᱢ ᱟᱹᱰᱤ ᱠᱤᱭᱩᱴ ᱠᱚ ᱢᱮᱛᱟᱜ ᱢᱮᱭᱟ᱾ Thank you. Thank you. ᱟᱪᱪᱷᱟ, ᱛᱟᱯᱚᱨᱮ ᱞᱟᱠᱷᱭᱟᱱ ᱢᱩᱨᱢᱩ, ᱦᱮᱯᱤ ᱥᱟᱱᱰᱮ, ᱥᱟᱹᱜᱩᱱ ᱡᱚᱦᱟᱨ ᱟᱨ ᱦᱮᱯᱤ ᱵᱟᱨᱛᱷᱰᱮ ᱴᱩ ᱭᱩ ᱵᱤᱴᱤ᱾ Thank you. ᱟᱢ ᱠᱚ ᱢᱮᱛᱟᱜ ᱢᱮ ᱫᱚ ᱦᱮᱯᱤ ᱵᱟᱨᱛᱷᱰᱮ᱾ Happy birthday. ᱟᱢ ᱠᱚ ᱢᱮᱛᱟᱜ ᱢᱮᱭᱟ ᱦᱮᱯᱤ ᱵᱟᱨᱛᱷᱰᱮ᱾ Thank you ᱞᱟᱹᱭ ᱟᱠᱚ ᱢᱮ᱾ Thank you ᱢᱮᱛᱟ ᱠᱚᱢ᱾ Thank you ᱢᱮᱛᱟ ᱠᱚᱢ᱾ ᱡᱚᱥᱩ ᱢᱟᱨᱰᱤ, ᱥᱩᱯᱟᱨ ᱥᱚᱱᱰᱮ ᱛᱮᱞᱟ ᱵᱮᱥ ᱫᱟᱫᱟ ᱟᱨ ᱨᱟᱱᱚ ᱦᱤᱞᱤ ᱦᱮᱯᱤ ᱵᱟᱨᱛᱷᱰᱮ᱾ ᱵᱟᱦᱟᱨᱟᱱᱤ ᱵᱤᱴᱤ, ᱟᱢ ᱦᱮᱯᱤ ᱵᱟᱨᱛᱷᱰᱮ ᱠᱚ ᱢᱮᱛᱟᱜ ᱢᱮ᱾ ᱞᱟᱹᱭ ᱢᱮ ᱟᱨᱦᱚᱸ thank you. ᱟᱹᱰᱤ ᱟᱹᱰᱤ ᱥᱟᱨᱦᱟᱣ᱾ ᱦᱮᱸ᱾ ᱥᱟᱢᱚ ᱥᱚᱨᱮᱱ, ᱥᱚᱱᱰᱮ ᱛᱟᱞᱟ ᱵᱷᱤᱰᱤᱭᱳ ᱟᱹᱰᱤ ᱱᱟᱯᱟᱭ ᱵᱩᱡᱷᱟᱹᱜ ᱠᱟᱱᱟ, ᱵᱮᱥ ᱫᱟ ᱟᱨ ᱵᱤᱴᱤ ᱥᱚ ᱠᱤᱭᱩᱴ ᱵᱤᱴᱤ, ᱵᱮᱝᱜᱟᱞᱳᱨ ᱠᱷᱚᱱ ᱠᱤᱱ ᱞᱟᱹᱭ ᱠᱮᱫᱟ᱾ ᱟᱹᱰᱤ ᱟᱹᱰᱤ ᱥᱟᱨᱦᱟᱣ᱾ ᱟᱞᱮ ᱯᱟᱦᱴᱟ ᱠᱷᱚᱱ᱾ ᱫᱩᱨᱜᱤ ᱦᱟᱸᱥᱫᱟ, ᱦᱮᱯᱤ ᱵᱟᱨᱛᱷᱰᱮ ᱠᱤᱭᱩᱴ ᱵᱤᱴᱤ᱾ ᱠᱤᱭᱩᱴ ᱵᱤᱴᱤ᱾ ᱢᱟ ᱞᱟᱹᱭ ᱢᱮ ᱟᱢ ᱜᱮ᱾ Welcome ᱵᱟᱯᱟ᱾ ᱰᱟᱭᱨᱮᱠᱴ᱾ Direct welcome. BM lifestyle, happy birthday cute ᱵᱤᱴᱤ᱾ ᱢᱟ ᱟᱨᱦᱚᱸ ᱠᱚ ᱞᱟᱹᱭ ᱠᱮᱜᱼᱟ᱾ ᱵᱟᱯᱟ᱾ ᱟᱭᱟᱜ ᱛᱟᱢ ᱢᱟᱱᱮ ᱫᱚ ᱣᱮᱞᱠᱟᱢ ᱮ ᱞᱟᱹᱭᱮᱜᱼᱟᱭ, ᱩᱱᱤ ᱫᱚ ᱵᱟᱭ ᱯᱩᱥᱴᱟᱹᱣᱮᱜᱼᱟᱭ᱾ ᱟᱭᱟᱜ ᱛᱟᱢ᱾ ᱣᱮᱞᱠᱟᱢ ᱞᱟᱹᱭ ᱢᱮ, ᱣᱮᱞᱠᱟᱢ᱾ ᱪᱮᱫ? ᱣᱮᱞᱠᱟᱢ ᱞᱟᱹᱭ ᱢᱮ, ᱣᱮᱞᱠᱟᱢ᱾ ᱪᱮᱫ ᱚᱱᱟ ᱫᱚ? ᱦᱟᱱᱟ ᱟᱡ ᱜᱮ ᱚᱠᱟ ᱞᱮᱠᱟ ᱞᱟᱸᱫᱟᱭᱟ᱾ Thank you ᱞᱟᱹᱭ ᱢᱮ᱾ ᱴᱟᱴᱩ᱾ ᱞᱟᱡᱟᱣ ᱜᱚᱫᱚᱜ ᱠᱟᱱᱟ᱾ ᱯᱩᱥᱴᱟᱹᱣ ᱢᱟ ᱵᱟᱭ ᱯᱩᱥᱴᱟᱹᱣᱮᱜᱼᱟ᱾ ᱵᱤᱠᱟᱥ ᱢᱟᱨᱰᱤ, ᱫᱟᱫᱟ ᱦᱤᱞᱤ ᱟᱹᱰᱤ ᱡᱷᱟᱠᱟᱥ ᱠᱚᱢᱮᱰᱤ, ᱜᱩᱡᱽᱨᱟᱴ ᱠᱷᱚᱱ ᱠᱤᱱ ᱞᱟᱹᱭ ᱠᱮᱜᱼᱟ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ BMK lifestyle ᱟᱹᱰᱤ ᱱᱟᱯᱟᱭ᱾ ᱟᱪᱪᱷᱟ, ᱯᱩᱨᱱᱤᱢᱟ ᱴᱩᱰᱩ ᱦᱮᱢᱵᱨᱚᱢ ᱵᱞᱚᱜᱥ, ᱠᱤᱭᱩᱴ ᱵᱤᱴᱤ᱾ ᱟᱹᱰᱤ ᱟᱹᱰᱤ ᱥᱟᱨᱦᱟᱣ᱾ ᱥᱤᱵᱞᱟᱞ ᱦᱮᱢᱵᱨᱚᱢ, ᱡᱟᱢᱛᱟᱲᱟ ᱡᱷᱟᱲᱠᱷᱚᱸᱰ, ᱟᱹᱛᱩ ᱵᱚᱨᱥᱟ ᱠᱩᱸᱰᱮ, ᱵᱟᱦᱟ ᱫᱟᱫᱟ ᱟᱹᱰᱤ ᱱᱟᱯᱟᱭ, ᱢᱚᱡᱽ ᱵᱩᱡᱷᱟᱹᱣᱮᱱᱟ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ ᱟᱞᱮ ᱯᱟᱦᱴᱟ ᱠᱷᱚᱱ᱾ My Love Football Official, ᱥᱚᱱᱰᱮ ᱛᱟᱞᱟ ᱜᱩᱰ ᱤᱵᱷᱤᱱᱤᱝ᱾ ᱟᱹᱞᱤᱧ ᱵᱮᱝᱜᱟᱞᱳᱨ ᱠᱷᱚᱱ᱾ ᱦᱟᱯᱮ, ᱦᱟᱯᱮ, ᱛᱷᱤᱨ ᱦᱟᱛᱟᱲᱚᱜ ᱢᱮ᱾ ᱟᱹᱞᱤᱧ ᱵᱮᱝᱜᱟᱞᱳᱨ ᱠᱷᱚᱱ ᱠᱤᱱ ᱞᱟᱹᱭ ᱠᱮᱜᱼᱟ᱾ ᱟᱹᱰᱤ ᱟᱹᱰᱤ ᱥᱟᱨᱦᱟᱣ᱾ ᱥᱟᱵᱤᱛᱨᱤ ᱴᱩᱰᱩ, ᱦᱮᱯᱤ ᱵᱟᱨᱛᱷᱰᱮ ᱵᱤᱴᱤ᱾ ᱢᱟ ᱟᱨᱦᱚᱸ ᱠᱚ ᱞᱟᱹᱭ ᱠᱮᱜᱼᱟ᱾ Happy birthday. Happy birthday. ᱞᱟᱹᱭ ᱢᱮ, ᱪᱮᱫ ᱮᱢ ᱞᱟᱹᱭ? ᱵᱮᱥ ᱴᱷᱤᱠ ᱞᱟᱹᱭ ᱢᱮ᱾ ᱦᱮᱸ? ᱣᱮᱞᱠᱟᱢ ᱞᱟᱹᱭ ᱢᱮ᱾ ᱳᱭ ᱟᱞᱞᱟ᱾ ᱟᱪᱪᱷᱟ, ᱛᱟᱦᱚᱞᱮ ᱥᱟᱵᱤᱛᱨᱤ ᱴᱩᱰᱩ, ᱦᱮᱯᱤ ᱵᱟᱨᱛᱷᱰᱮ᱾ ᱥᱳᱢᱟ ᱯᱩᱨᱛᱤ, ᱡᱚᱦᱟᱨ ᱜᱮ ᱵᱟᱦᱟ ᱫᱟᱫᱟ, ᱟᱹᱰᱤ ᱟᱹᱰᱤ ᱥᱟᱨᱦᱟᱣ᱾ ᱡᱚᱦᱟᱨ ᱜᱮ᱾ ᱡᱚᱦᱟᱨ ᱜᱮ᱾ ᱛᱟᱯᱚᱨᱮ ᱡᱟᱛᱨᱟ ᱱᱟᱭᱤᱥ ᱫᱟᱫᱟ, ᱟᱹᱰᱤ ᱟᱹᱰᱤ ᱥᱟᱨᱦᱟᱣ᱾ ᱦᱟᱯᱮ ᱛᱷᱤᱨ ᱠᱚᱜ ᱢᱮ᱾ ᱴᱟᱴᱟ ᱢᱩᱨᱢᱩ, ᱦᱮᱯᱤ ᱵᱟᱨᱛᱷᱰᱮ ᱴᱩ ᱭᱩ᱾ ᱢᱟ ᱞᱟᱹᱭ ᱠᱮᱜᱼᱟ ᱠᱚ ᱟᱨᱦᱚᱸ᱾ Thank you. ᱴᱟᱴᱩ᱾ ᱟᱪᱪᱷᱟ, ᱯᱚᱯᱩ ᱥᱚᱨᱮᱱ, ᱵᱟᱦᱟᱫᱩᱨ ᱥᱚᱨᱮᱱ, ᱟᱹᱰᱤ ᱢᱚᱡᱽ, ᱟᱹᱰᱤ ᱱᱟᱯᱟᱭ ᱠᱚᱢᱮᱰᱤ᱾ ᱵᱷᱚᱵᱚᱱᱟᱛᱷ ᱥᱚᱨᱮᱱ, ᱟᱹᱛᱩ ᱦᱚᱲᱚᱫᱯᱟᱫᱟ, ᱠᱮᱱᱫᱩᱰᱤᱦᱟ, ᱰᱤᱥᱴ ᱢᱚᱭᱩᱨᱵᱷᱚᱸᱡᱽ᱾ ᱦᱮᱯᱤ ᱵᱟᱨᱛᱷᱰᱮ ᱵᱤᱴᱤ᱾ ᱟᱪᱪᱷᱟ, ᱟᱪᱪᱷᱟ᱾ ᱵᱟᱵᱩᱱᱟᱛᱷ ᱥᱚᱨᱮᱱ, ᱵᱟᱵᱩᱱᱟᱛᱷ ᱥᱚᱨᱮᱱ, ᱟᱹᱛᱩ ᱦᱚᱲᱚᱫᱯᱟᱫᱟ, ᱠᱮᱱᱫᱩᱰᱤᱦᱟ, ᱰᱤᱥᱴ ᱢᱚᱭᱩᱨᱵᱷᱚᱸᱡᱽ᱾ ᱦᱮᱯᱤ ᱵᱟᱨᱛᱷᱰᱮ ᱵᱤᱴᱤ ᱠᱚ ᱞᱟᱹᱭ ᱠᱮᱜᱼᱟ, ᱢᱟ ᱞᱟᱹᱭ ᱢᱮ᱾ ᱦᱮᱸ᱾ ᱟᱪᱪᱷᱟ, ᱴᱩᱠᱞᱩ ᱥᱤᱝ᱾ ᱦᱟᱯᱮ, ᱞᱟᱢᱨᱟᱭ ᱢᱩᱨᱢᱩ᱾ ᱦᱟᱯᱮ᱾ ᱛᱷᱤᱨᱚᱜ ᱢᱮ, ᱞᱟᱢᱨᱟᱭ ᱢᱩᱨᱢᱩ, ᱡᱚᱦᱟᱨ ᱜᱮ ᱵᱟᱦᱟᱫᱩᱨ ᱫᱟ, ᱯᱞᱤᱡ ᱩᱲᱤᱭᱟ ᱛᱮ ᱠᱚᱢᱮᱰᱤ ᱵᱷᱤᱰᱤᱭᱳ ᱟᱹᱜᱩᱭ ᱵᱤᱱ ᱯᱞᱤᱡ ᱵᱟᱦᱟᱫᱩᱨ ᱫᱟ, ᱯᱞᱤᱡ, ᱤᱧ ᱜᱮ ᱞᱟᱢᱨᱟᱭ ᱢᱩᱨᱢᱩ, ᱛᱟᱢᱤᱞᱱᱟᱰᱩ ᱠᱷᱚᱱ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱹᱜᱩ ᱦᱩᱭᱩᱜᱼᱟ, ᱯᱞᱟᱱ ᱢᱮᱱᱟᱜ ᱜᱮᱭᱟ ᱦᱟᱸᱜ, ᱚᱱᱟ ᱨᱩᱴᱤᱱ ᱟᱹᱣᱨᱤ ᱯᱷᱤᱠᱥᱚᱜᱼᱟ᱾ ᱯᱷᱤᱠᱥ ᱮᱱ ᱯᱚᱨᱮ ᱦᱟᱸᱜ ᱟᱹᱜᱩ ᱦᱩᱭᱩᱜᱼᱟ᱾ ᱟᱪᱪᱷᱟ, ᱯᱩᱨᱱᱤᱢᱟ ᱴᱩᱰᱩ ᱦᱮᱢᱵᱨᱚᱢ, ᱫᱟᱫᱟ, ᱱᱤᱭᱩ ᱥᱟᱵᱥᱠᱨᱟᱭᱵᱟᱨ ᱤᱧ ᱦᱚᱸ, ᱫᱟᱫᱟ, ᱱᱤᱭᱩ ᱤᱭᱩᱴᱩᱵᱟᱨ ᱠᱟᱹᱱᱟᱹᱧ, ᱥᱟᱯᱳᱨᱴ ᱤᱧ ᱢᱮ᱾ ᱱᱤᱦᱟᱹᱛᱤ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ, ᱡᱟᱦᱳ ᱤᱭᱩᱴᱩᱵ ᱨᱮᱵᱤᱱ ᱟᱬᱜᱚ ᱟᱠᱟᱱᱟ, ᱠᱟᱹᱢᱤ ᱛᱟᱵᱚᱱ ᱟᱬᱜᱚ ᱞᱮᱠᱟᱱ ᱠᱟᱛᱷᱟ ᱦᱩᱭᱩᱜ ᱠᱟᱱᱟ, ᱟᱵᱚᱨᱮᱱ ᱯᱷᱮᱢᱤᱞᱤ ᱜᱮᱠᱚ ᱰᱷᱮᱨᱚᱜᱼᱟ, ᱟᱵᱚ ᱠᱟᱹᱢᱤ ᱤᱫᱤ ᱞᱮᱠᱷᱟᱱ ᱚᱱᱟ ᱟᱹᱰᱤ ᱵᱮᱥ ᱵᱩᱡᱷᱟᱹᱜᱼᱟ᱾ ᱠᱟᱹᱢᱤ ᱛᱟᱵᱚᱱ ᱵᱤᱱ᱾ ᱟᱵᱚᱨᱮᱱ ᱠᱚᱢᱤᱭᱩᱱᱤᱴᱤ, ᱟᱵᱚᱨᱮᱱ ᱯᱷᱮᱢᱤᱞᱤ ᱠᱚ ᱡᱟᱹᱥᱛᱤᱜᱼᱟ᱾ ᱥᱟᱯᱳᱡ ᱟᱹᱞᱤᱧ ᱤᱭᱩᱴᱩᱵ ᱨᱮ ᱞᱤᱧ ᱠᱟᱹᱢᱤᱭᱮᱫᱼᱟ, ᱚᱱᱠᱟᱜᱮ ᱟᱨᱦᱚᱸ ᱚᱠᱚᱭ ᱠᱚ ᱤᱭᱩᱴᱩᱵ ᱨᱮᱠᱚ ᱠᱟᱹᱢᱤ ᱠᱷᱟᱱ ᱠᱩᱥᱤ ᱵᱩᱡᱷᱟᱹᱜᱼᱟ ᱥᱮ᱾ ᱟᱪᱪᱷᱟ, ᱞᱚᱠᱢᱚᱱ ᱦᱮᱢᱵᱨᱚᱢ, ᱤᱧ ᱫᱚ ᱯᱷᱟᱥᱴ ᱵᱷᱤᱭᱩᱣᱟᱨ᱾ ᱟᱹᱰᱤ ᱟᱹᱰᱤ ᱥᱟᱨᱦᱟᱣ᱾ ᱥᱟᱵᱤᱛᱨᱤ ᱴᱩᱰᱩ, ᱦᱮᱯᱤ ᱵᱟᱨᱛᱷᱰᱮ ᱵᱤᱴᱤ᱾ ᱢᱟ, ᱟᱨᱦᱚᱸ ᱠᱚ ᱞᱟᱹᱭ ᱠᱮᱜᱼᱟ, ᱦᱮᱯᱤ ᱵᱟᱨᱛᱷᱰᱮ ᱵᱤᱴᱤ᱾ ᱛᱤᱥᱮᱢ ᱯᱩᱥᱴᱟᱹᱣᱟ? ᱩᱱᱤᱭᱟᱜ ᱨᱚᱲ ᱫᱚ ᱚᱱᱠᱟ ᱜᱮ᱾ ᱛᱤᱥᱮᱢ ᱯᱩᱥᱴᱟᱹᱣᱟ? ᱥᱚᱸᱰᱮ ᱛᱮᱞᱟ ᱞᱟᱛᱟᱨ ᱨᱮ ᱡᱟᱦᱟᱸ ᱥᱚᱸᱰᱮ ᱛᱮᱞᱟ, ᱦᱳᱭ᱾ ᱯᱟᱲᱦᱟᱣ ᱪᱟᱵᱟ ᱠᱮᱜᱼᱟ᱾ ᱡᱟᱦᱳ, ᱯᱟᱲᱦᱟᱣ ᱪᱟᱵᱟ ᱦᱩᱭᱱᱟ᱾ ᱱᱤᱛᱚᱜ ᱱᱮᱠᱥᱴ ᱵᱷᱤᱰᱤᱭᱳ ᱥᱮᱱ ᱵᱚᱱ ᱥᱮᱱᱚᱜᱼᱟ᱾ ᱟᱨ ᱪᱮᱫ ᱠᱚ ᱦᱟᱸᱜ ᱥᱮᱴᱮᱨ ᱟᱠᱟᱱᱟ᱾ ᱤᱱᱟᱹ ᱯᱚᱨᱮ ᱟᱲᱟᱜ ᱵᱟᱲᱟ ᱦᱩᱭ ᱞᱮᱱ ᱜᱮᱭᱟ, ᱢᱟᱱᱮ ᱵᱟᱨᱛᱷᱰᱮ ᱵᱷᱤᱰᱤᱭᱳ ᱟᱲᱟᱜ ᱞᱮᱱ ᱜᱮᱭᱟ, ᱛᱟᱨᱯᱚᱨᱮ ᱠᱚᱢᱮᱰᱤ ᱵᱷᱤᱰᱤᱭᱳ ᱦᱚᱸ ᱟᱲᱟᱜ ᱞᱮᱱ ᱜᱮᱭᱟ ᱚᱱᱟ ᱠᱚ ᱛᱟᱞᱟᱨᱮ᱾ ᱟᱪᱪᱷᱟ, ᱚᱲᱟᱜ ᱨᱟᱹᱯᱩᱫ ᱵᱟᱹᱦᱩ ᱠᱩᱲᱤ ᱢᱤᱫᱴᱟᱝ ᱟᱲᱟᱜ ᱦᱩᱭ ᱞᱮᱱᱟ, ᱚᱱᱟ ᱠᱟᱹᱴᱤᱡ ᱵᱚᱱ ᱯᱟᱲᱦᱟᱣ ᱧᱚᱜᱟ, ᱦᱮᱸ᱾ ᱚᱲᱟᱜ ᱨᱟᱹᱯᱩᱫ ᱵᱟᱹᱦᱩ ᱠᱩᱲᱤ ᱢᱤᱫᱴᱟᱝ, ᱟᱨ ᱢᱤᱫᱴᱟᱝ ᱰᱤᱯᱪᱤ ᱫᱚ ᱦᱟᱯᱮ ᱥᱮ, ᱰᱤᱯᱪᱤ ᱫᱚ ᱟᱹᱞᱤᱧᱟᱜ ᱠᱟᱱᱟ, ᱱᱤᱭᱩ ᱥᱟᱵᱥᱠᱨᱟᱭᱵᱟᱨ᱾ ᱵᱚᱫᱢᱟᱥ ᱠᱟᱱᱟ᱾ ᱟᱪᱪᱷᱟ, ᱚᱠᱟ ᱯᱟᱲᱦᱟᱣ? ᱚᱲᱟᱜ ᱨᱟᱹᱯᱩᱫ ᱵᱟᱹᱦᱩ ᱠᱩᱲᱤ, ᱱᱚᱜᱼᱚᱭ ᱱᱚᱣᱟ ᱯᱟᱲᱦᱟᱣ ᱦᱩᱭᱩᱜᱼᱟ᱾ ᱚᱲᱟᱜ ᱨᱟᱹᱯᱩᱫ ᱵᱟᱹᱦᱩ ᱠᱩᱲᱤ᱾ ᱱᱚᱣᱟ ᱨᱮ ᱛᱤᱱᱟᱹᱜ ᱠᱚᱢᱮᱱᱴ ᱥᱮᱴᱮᱨ ᱟᱠᱟᱱᱟ, ᱢᱟᱱᱮ ᱚᱲᱟᱜ ᱨᱟᱹᱯᱩᱫ ᱵᱟᱹᱦᱩ ᱠᱩᱲᱤ, ᱚᱱᱟ ᱦᱟᱸᱜ ᱵᱚᱱ ᱯᱟᱲᱦᱟᱣᱟ᱾ ᱡᱚᱥᱩ ᱢᱟᱨᱰᱤ, ᱜᱩᱰ ᱢᱚᱨᱱᱤᱝ ᱵᱤ ᱮᱥ ᱫᱟ, ᱵᱷᱮᱨᱤ ᱱᱟᱭᱤᱥ ᱠᱚᱢᱮᱰᱤ ᱵᱷᱤᱰᱤᱭᱳ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ ᱟᱞᱮ ᱯᱟᱥᱴᱟ ᱠᱷᱚᱱ᱾ ᱫᱷᱚᱱᱯᱚᱛᱤ ᱦᱟᱸᱥᱫᱟ, ᱟᱹᱰᱤ ᱟᱹᱰᱤ ᱢᱚᱡᱽ, ᱵᱮᱥᱴ, ᱥᱩᱯᱟᱨ ᱱᱟᱭᱤᱥ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱚᱢᱵᱤᱠᱟ ᱦᱮᱢᱵᱨᱚᱢ, awesome, super, amazing, I like it, watching from Kuwait. Ambika Mardi, good evening dear BS bro, Rano sister, also cute Angel ᱵᱤᱴᱤ᱾ ᱟᱹᱰᱤ ᱟᱹᱰᱤ ᱥᱟᱨᱦᱟᱣ, ᱮᱧᱡᱮᱞ ᱠᱚ ᱢᱮᱛᱟᱜ ᱢᱮ ᱫᱚ᱾ ᱟᱹᱰᱤ ᱟᱹᱰᱤ ᱥᱟᱨᱦᱟᱣ ᱞᱟᱹᱭ ᱢᱮ᱾ ᱟᱞᱮ ᱯᱟᱥᱴᱟ ᱠᱷᱚᱱ ᱦᱚᱸ᱾ Thank you ᱞᱟᱹᱭ ᱢᱮ᱾ Thank you. Thank you. Thank you. Besra ᱵᱤᱴᱤ ᱞᱟᱭᱤᱯᱷ ᱥᱴᱟᱭᱤᱞ, ᱟᱹᱰᱤ ᱟᱹᱰᱤ ᱥᱟᱨᱦᱟᱣ᱾ ᱵᱟᱨᱡᱩ ᱥᱚᱨᱮᱱ, ᱟᱹᱰᱤ ᱡᱷᱟᱠᱟᱥ ᱦᱩᱭ ᱟᱠᱟᱱᱟ ᱫᱟᱫᱟ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ ᱟᱞᱮ ᱯᱟᱦᱴᱟ ᱠᱷᱚᱱ ᱦᱚᱸ᱾ ᱫᱟᱥᱨᱚᱛᱷᱤ ᱵᱮᱥᱨᱟ, ᱟᱹᱰᱤ ᱱᱟᱯᱟᱭ ᱵᱟᱦᱟᱫᱩᱨ ᱵᱷᱟᱭ, ᱟᱹᱰᱤ ᱟᱹᱰᱤ ᱥᱟᱨᱦᱟᱣ᱾ ᱯᱩᱨᱱᱤᱢᱟ ᱴᱩᱰᱩ ᱦᱮᱢᱵᱨᱚᱢ, ᱱᱤᱭᱩ ᱥᱟᱵᱥᱠᱨᱟᱭᱵᱟᱨ ᱫᱤᱫᱤ, ᱢᱤ ᱱᱤᱭᱩ ᱭᱩᱴᱩᱵ ᱦᱩᱸ᱾ ᱟᱹᱰᱤ ᱟᱹᱰᱤ ᱥᱟᱨᱦᱟᱣ᱾ ᱞᱚᱠᱷᱢᱚᱱ ᱦᱮᱢᱵᱨᱚᱢ, ᱜᱩᱰ ᱢᱚᱨᱱᱤᱝ ᱵᱤ ᱮᱥ ᱫᱟ, ᱟᱹᱰᱤ ᱱᱟᱯᱟᱭ ᱠᱚᱢᱮᱰᱤ ᱵᱷᱤᱰᱤᱭᱳ᱾ ᱥᱤᱵᱞᱟᱞ ᱦᱮᱢᱵᱨᱚᱢ, ᱟᱹᱛᱩ ᱡᱷᱟᱨᱠᱷᱚᱸᱰ, ᱡᱷᱟᱨᱠᱷᱚᱸᱰ ᱠᱷᱚᱱ᱾ ᱵᱚᱨᱥᱟ ᱠᱩᱱᱰ᱾ ᱟᱪᱪᱷᱟ, ᱨᱟᱢᱡᱤᱵᱚᱱ ᱦᱮᱢᱵᱨᱚᱢ, ᱫᱟᱫᱟ ᱥᱟᱹᱜᱩᱱ ᱥᱮᱛᱟᱜ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱜᱳᱵᱤᱱᱫᱚ ᱢᱟᱹᱡᱷᱤ, ᱜᱩᱰ ᱢᱚᱨᱱᱤᱝ, ᱟᱹᱰᱤ ᱟᱹᱰᱤ ᱥᱟᱨᱦᱟᱣ᱾ ᱚᱱᱚᱱᱛᱚ ᱴᱩᱰᱩ, ᱯᱷᱟᱥᱴ ᱠᱚᱢᱮᱱᱴ, ᱟᱹᱰᱤ ᱟᱹᱰᱤ ᱥᱟᱨᱦᱟᱣ᱾ ᱟᱨ ᱢᱤᱫᱴᱟᱝ ᱠᱚᱢᱮᱰᱤ ᱵᱷᱤᱰᱤᱭᱳ ᱟᱲᱟᱜ ᱦᱩᱭ ᱞᱮᱱᱟ, ᱚᱱᱟ ᱠᱟᱹᱴᱤᱡ ᱵᱚᱱ ᱧᱮᱞ ᱞᱮᱜᱮ᱾ ᱰᱤᱯᱪᱤ ᱫᱚ ᱟᱹᱞᱤᱧᱟᱜ ᱠᱟᱱᱟ᱾ ᱱᱚᱜᱼᱚ ᱱᱚᱣᱟ ᱪᱮᱛᱟᱱ ᱨᱮ ᱪᱮᱫ ᱠᱚ ᱠᱚᱢᱮᱱᱴ ᱥᱮᱴᱮᱨ ᱟᱠᱟᱱᱟ, ᱚᱱᱟ ᱠᱟᱹᱴᱤᱡ ᱵᱚᱱ ᱧᱮᱞ ᱧᱚᱜ ᱞᱮᱜᱮ᱾ ᱰᱤᱯᱪᱤ ᱫᱚ ᱟᱹᱞᱤᱧᱟᱜ ᱠᱟᱱᱟ᱾ ᱦᱟᱯᱮ, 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 ᱦᱟᱯᱮ᱾ ᱠᱟᱹᱴᱤᱡ ᱵᱚᱱ ᱧᱮᱞ ᱧᱚᱜ ᱞᱮᱜᱮ, ᱦᱮᱸ᱾ ᱦᱮᱡ ᱟᱠᱟᱱᱟ, ᱥᱟᱛᱴᱤ ᱠᱚᱢᱮᱱᱴ ᱥᱮᱴᱮᱨ ᱟᱠᱟᱱᱟ᱾ ᱞᱚᱠᱷᱢᱚᱬ ᱦᱮᱢᱵᱨᱚᱢ, first comment, very nice comedy ᱠᱤᱱ ᱞᱟᱹᱭ ᱠᱟᱜᱼᱟ᱾ ᱟᱹᱰᱤ ᱟᱹᱰᱤ ᱥᱟᱨᱦᱟᱣ᱾ ᱢᱚᱫᱷᱩ ᱥᱚᱨᱮᱱ, ᱵᱮᱥᱴ ᱥᱴᱳᱨᱤ ᱠᱤᱱ ᱞᱟᱹᱭ ᱠᱟᱜᱼᱟ᱾ ᱟᱹᱰᱤ ᱟᱹᱰᱤ ᱥᱟᱨᱦᱟᱣ᱾ ᱱᱚᱣᱟ ᱫᱚ ᱴᱚᱞᱟ ᱴᱚᱞᱟ, ᱚᱲᱟᱜ ᱚᱲᱟᱜ ᱨᱮᱱᱟᱜ ᱥᱴᱳᱨᱤ ᱠᱟᱱᱟ᱾ ᱚᱱᱟ ᱡᱮ ᱵᱚᱭᱦᱟ ᱠᱚ ᱵᱷᱟᱜᱚᱜ ᱫᱚ, ᱦᱟᱱᱟ ᱵᱟᱵᱟ ᱛᱟᱦᱮᱸ ᱠᱟᱱᱟ, ᱫᱮ ᱵᱟᱱᱟ ᱦᱚᱲ ᱛᱮᱞᱟᱝ ᱵᱷᱟᱜᱟ, ᱱᱟᱣᱟ ᱡᱟᱦᱟᱱᱟᱜ ᱜᱮᱠᱚ ᱵᱷᱟᱜᱟ, ᱠᱷᱟᱹᱯᱟᱹᱨᱤᱜ ᱟᱠᱚ᱾ ᱥᱟᱭᱠᱮᱞ ᱛᱟᱦᱮᱱᱟ ᱠᱤ ᱰᱮᱠᱪᱤ ᱠᱚ ᱛᱟᱦᱮᱱᱟ, ᱟᱡ ᱫᱚ ᱯᱮᱭᱟ ᱰᱮᱠᱪᱤ ᱤᱫᱤ ᱠᱮᱜᱼᱟ, ᱤᱧ ᱫᱚ ᱢᱤᱫᱴᱟᱝ ᱰᱮᱠᱪᱤ, ᱥᱮ ᱵᱟᱝᱟ? ᱱᱚᱜᱼᱚᱭ ᱱᱚᱣᱟ ᱤᱫᱤ ᱠᱟᱛᱮᱫ ᱟᱹᱰᱤ ᱜᱟᱱ ᱠᱷᱟᱹᱯᱟᱹᱨᱤ᱾ ᱥᱤᱵᱞᱟᱞ ᱦᱮᱢᱵᱨᱚᱢ, ᱥᱤᱵᱞᱟᱞ ᱦᱮᱢᱵᱨᱚᱢ, ᱡᱟᱢᱛᱟᱲᱟ, ᱡᱷᱟᱲᱠᱷᱚᱸᱰ, ᱟᱹᱛᱩ ᱵᱚᱨᱥᱟ ᱠᱩᱸᱰ, ᱵᱟᱫᱚᱨ ᱫᱟ, ᱫᱤᱥᱚᱢ ᱠᱷᱟᱨᱟᱯ ᱥᱮ ᱢᱟᱹᱱᱢᱤ ᱠᱷᱟᱨᱟᱯ ᱥᱮ ᱴᱮᱠᱱᱳᱞᱚᱡᱤᱭᱟᱜ ᱢᱳᱵᱟᱭᱤᱞ ᱵᱟᱝ ᱵᱩᱡᱷᱟᱹᱜᱼᱟ? ᱟᱪᱪᱷᱟ, ᱟᱪᱪᱷᱟ, ᱡᱷᱟᱲᱠᱷᱚᱸᱰ ᱟᱹᱛᱩ ᱵᱚᱨᱥᱟ ᱠᱩᱸᱰ᱾ ᱱᱚᱰᱮ ᱠᱤᱱ ᱞᱟᱹᱭ ᱠᱮᱜᱼᱟ, ᱫᱤᱥᱚᱢ ᱠᱷᱟᱨᱟᱯ ᱥᱮ ᱢᱟᱹᱱᱢᱤ ᱠᱷᱟᱨᱟᱯ ᱥᱮ ᱴᱮᱠᱱᱳᱞᱚᱡᱤ ᱥᱮ ᱢᱳᱵᱟᱭᱤᱞ ᱵᱟᱝ ᱵᱩᱡᱷᱟᱹᱜᱼᱟ᱾ ᱢᱟᱱᱮ ᱴᱮᱠᱱᱳᱞᱚᱡᱤ ᱫᱚ ᱪᱮᱫ ᱮᱢ ᱫᱚᱥᱮᱭᱟ? ᱩᱱᱤ ᱫᱚ ᱴᱮᱠᱱᱳᱞᱚᱡᱤ ᱠᱟᱱᱟᱭ ᱥᱮ ᱵᱟᱝᱟ? ᱚᱱᱟ ᱫᱚ ᱢᱟᱹᱱᱢᱤ ᱜᱮ, ᱢᱟᱹᱱᱢᱤ ᱜᱮ᱾ ᱴᱮᱠᱱᱳᱞᱚᱡᱤ ᱫᱚ ᱩᱱᱤ ᱱᱤᱨᱡᱤᱵ ᱵᱚᱥᱛᱩ ᱠᱟᱱᱟᱭ, ᱩᱱᱤ ᱫᱚ ᱡᱤᱣᱤ ᱦᱮᱱᱟᱜ ᱛᱟᱭᱟ ᱥᱮ ᱪᱮᱫ? ᱚᱱᱠᱟ᱾ ᱟᱨ ᱜᱟᱹᱰᱤ ᱴᱮᱠᱱᱳᱞᱚᱡᱤ ᱩᱰᱩᱠ ᱮᱱᱟ, ᱜᱟᱹᱰᱤ ᱡᱳᱨᱮᱢ ᱪᱟᱹᱞᱩᱭᱟ, ᱮᱠᱥᱤᱰᱮᱱᱴᱚᱜᱼᱟ, ᱵᱟᱹᱭ ᱵᱟᱹᱭᱮᱢ ᱪᱟᱹᱞᱩᱭᱟ, ᱵᱟᱢ ᱮᱠᱥᱤᱰᱮᱱᱴᱚᱜᱼᱟ᱾ ᱢᱳᱵᱟᱭᱤᱞ ᱵᱟᱥ ᱨᱚᱯᱚᱲ ᱵᱟᱠᱷᱨᱟᱢ ᱤᱭᱩᱡᱟ, ᱴᱷᱤᱠ ᱜᱮᱭᱟ᱾ ᱡᱩᱫᱤ ᱚᱱᱟᱨᱮ ᱴᱟᱠᱟ ᱯᱩᱭᱥᱟᱹ ᱨᱤᱪᱟᱨᱡᱽ ᱠᱟᱛᱮ, ᱰᱟᱴᱟ ᱨᱤᱪᱟᱨᱡᱽ ᱠᱟᱛᱮ ᱵᱷᱤᱰᱤᱭᱳ ᱠᱚᱢ ᱧᱮᱞᱟ, ᱴᱟᱭᱤᱢ ᱮᱢ ᱳᱭᱮᱥᱴᱟ, ᱚᱱᱠᱟᱛᱮ ᱵᱮᱠᱟᱨᱚᱜ ᱛᱟᱢᱟ ᱴᱟᱭᱤᱢ᱾ ᱨᱚᱯᱚᱲ ᱵᱟᱠᱷᱨᱟᱢ ᱤᱭᱩᱡᱽ ᱠᱮᱜᱼᱟ, ᱛᱟᱞᱟ ᱛᱟᱞᱟᱨᱮ ᱱᱟᱥᱮ ᱱᱟᱥᱮᱢ ᱮᱱᱴᱟᱨᱴᱮᱱᱢᱮᱱᱴ ᱠᱮᱜᱼᱟ, ᱚᱱᱟ ᱵᱮᱥ᱾ ᱟᱨ ᱚᱱᱟ ᱢᱳᱵᱟᱭᱤᱞ ᱫᱟᱨᱟᱭ ᱛᱮ ᱦᱟᱱᱟ ᱱᱟᱣᱟ ᱢᱟᱱᱮ ᱵᱞᱟᱠᱢᱮᱞ ᱠᱚᱣᱟᱢ, ᱤᱭᱟᱹ ᱠᱚᱣᱟᱢ, ᱚᱱᱟ ᱠᱨᱟᱭᱤᱢ ᱛᱮ ᱪᱟᱞᱟᱜᱼᱟ᱾ ᱚᱱᱮ ᱚᱱᱠᱟ ᱠᱟᱛᱷᱟ᱾ ᱴᱮᱠᱱᱳᱞᱚᱡᱤ ᱠᱚᱫᱚ ᱴᱷᱤᱠ ᱜᱮᱭᱟ, ᱟᱯᱱᱟᱨᱟᱜ ᱩᱭᱦᱟᱹᱨ ᱵᱷᱟᱵᱽᱱᱟ ᱜᱮ ᱵᱚᱫᱚᱞᱚᱜ ᱠᱟᱱᱟ᱾ ᱥᱟᱱᱛᱤᱞᱚᱛᱟ ᱢᱩᱨᱢᱩ, ᱟᱹᱰᱤ ᱟᱹᱰᱤ ᱥᱟᱨᱦᱟᱣ᱾ ᱦᱤᱨᱟᱢᱚᱬᱤ ᱢᱩᱨᱢᱩ, ᱤᱧᱟᱹᱜ ᱧᱩᱛᱩᱢ ᱦᱚᱸ ᱥᱟᱞᱜᱮ᱾ ᱥᱟᱞᱜᱮ ᱫᱚ᱾ ᱚ, ᱟᱪᱪᱷᱟ, ᱟᱪᱪᱷᱟ᱾ ᱟᱹᱠᱤᱱᱟᱜ ᱧᱩᱛᱩᱢ ᱦᱚᱸ ᱥᱟᱞᱜᱮ᱾ ᱟᱹᱰᱤ ᱟᱹᱰᱤ ᱥᱟᱨᱦᱟᱣ᱾ ᱟᱫᱚ ᱥᱟᱞᱜᱮ ᱟᱹᱵᱤᱱ ᱥᱩᱢᱩᱝ ᱢᱟ ᱵᱟᱝ, ᱟᱹᱰᱤ ᱜᱟᱱ ᱢᱮᱱᱟᱜ ᱠᱚᱣᱟ᱾ ᱟᱹᱰᱤ ᱜᱟᱱ, ᱟᱹᱰᱤ ᱜᱟᱱ᱾ ᱟᱫᱚ ᱟᱹᱰᱤ ᱜᱟᱱ ᱧᱩᱛᱩᱢ ᱞᱮ ᱮᱢᱮᱜᱼᱟ ᱱᱤᱭᱟᱹ᱾ ᱧᱩᱛᱩᱢ, ᱠᱩᱲᱤᱭᱟᱜ ᱧᱩᱛᱩᱢ, ᱛᱮᱦᱮᱧᱟᱜ ᱨᱮ ᱥᱟᱞᱜᱮ ᱟᱨ ᱜᱟᱯᱟᱜ ᱨᱮ ᱡᱚᱵᱟ, ᱛᱟᱹᱱᱤᱡ ᱢᱮᱭᱟᱝᱟᱜ ᱨᱮ ᱟᱨᱦᱚᱸ ᱪᱮᱫ ᱛᱟᱨ, ᱚᱱᱟ ᱟᱹᱰᱤ ᱜᱟᱱ ᱧᱩᱛᱩᱢ ᱛᱟᱦᱮᱱ ᱠᱟᱱᱟ᱾ ᱞᱚᱠᱢᱚᱬ ᱦᱮᱢᱵᱨᱚᱢ, ᱫᱟᱫᱟ, ᱟᱠᱴᱚᱨᱥ ᱢᱟ ᱫᱤᱱ ᱜᱮᱵᱚᱱ ᱵᱚᱫᱚᱞᱮᱫ ᱠᱚᱫᱚ᱾ ᱟᱫᱚ ᱵᱚᱫᱚᱞ ᱢᱟᱱᱮ ᱱᱚᱜᱼᱚᱭ ᱧᱮᱞ ᱛᱟᱵᱚᱱ ᱯᱮ, ᱡᱤᱱᱤᱥ ᱦᱩᱭᱩᱜ ᱠᱟᱱᱟ, ᱡᱚᱠᱷᱚᱱ ᱟᱹᱞᱤᱧ ᱮᱠᱞᱟ ᱛᱮᱞᱤᱧ ᱥᱩᱴᱤᱝ ᱮᱫ ᱛᱟᱦᱮᱸᱜᱼᱟ, ᱩᱱ ᱡᱚᱠᱷᱚᱱ ᱟᱹᱰᱤ ᱜᱟᱱ ᱠᱚ ᱠᱚᱢᱮᱱᱴ ᱠᱮᱜᱼᱟ, "ᱫᱟᱫᱟ, ᱟᱠᱴᱚᱨ ᱟᱹᱜᱩ ᱠᱚᱵᱤᱱ, ᱟᱠᱴᱚᱨ ᱟᱹᱜᱩ ᱠᱚᱵᱤᱱ᱾" ᱵᱟᱨ ᱦᱚᱲ ᱛᱮᱜᱮ ᱵᱤᱱ ᱥᱩᱴᱤᱝ, ᱵᱟᱨ ᱦᱚᱲ ᱛᱮᱜᱮ ᱵᱤᱱ ᱥᱩᱴᱤᱝ ᱠᱮᱜᱼᱟ᱾ ᱟᱪᱪᱷᱟ, ᱵᱮᱥ ᱵᱟᱭ ᱵᱩᱡᱷᱟᱹᱜ᱾ ᱤᱱᱟᱹ ᱯᱚᱨᱮ ᱢᱤᱛᱟ ᱡᱚ, ᱟᱵᱚ ᱢᱤᱛᱟ ᱦᱤᱨᱳᱭᱤᱱ ᱢᱮᱱᱟᱭᱟ, ᱩᱱᱤ ᱟᱹᱜᱩ ᱠᱟᱛᱮᱫ ᱠᱚᱨᱟᱣ ᱦᱩᱭᱱᱟ᱾ ᱩᱱᱤ ᱤᱫᱤ ᱛᱮᱦᱚᱸ ᱵᱷᱟᱹᱜᱤ ᱨᱮᱡᱟᱞᱴ ᱯᱮ ᱮᱢ ᱠᱮᱜᱼᱟ, ᱵᱷᱟᱹᱜᱤ ᱯᱮ ᱧᱮᱞ ᱠᱮᱜᱼᱟ, ᱠᱤᱪᱷᱩ ᱫᱤᱱ ᱯᱮ ᱧᱮᱞ ᱤᱫᱤ ᱠᱮᱜᱼᱟ, ᱢᱤᱫ ᱵᱟᱨ ᱪᱟᱸᱫᱚ᱾ ᱤᱱᱟᱹ ᱯᱚᱨᱮ ᱠᱚᱢᱮᱱᱴ ᱦᱮᱡ ᱮᱱᱟ, "ᱫᱟᱫᱟ, ᱟᱠᱴᱚᱨ ᱵᱚᱫᱚᱞ ᱠᱚᱵᱤᱱ, ᱢᱤᱫᱴᱟᱝ ᱫᱚ ᱫᱤᱱ ᱵᱮᱥ ᱵᱟᱭ ᱵᱩᱡᱷᱟᱹᱜ ᱠᱟᱱᱟ᱾" ᱤᱱᱟᱹ ᱯᱚᱨᱮ ᱞᱤᱧ ᱯᱷᱟᱭᱱᱟᱞ ᱠᱮᱜᱼᱟ, ᱴᱷᱤᱠ ᱜᱮᱭᱟ, ᱡᱤᱞ ᱩᱛᱩ ᱫᱤᱱ ᱵᱮᱥ ᱵᱟᱭ ᱵᱩᱡᱷᱟᱹᱜ ᱠᱟᱱᱟ᱾ ᱱᱚᱝᱠᱟ ᱞᱤᱧ ᱯᱞᱟᱱ ᱠᱮᱜᱼᱟ, ᱢᱤᱫ ᱫᱤᱱ ᱟᱲᱟᱜ ᱵᱚᱱ ᱩᱛᱩᱭᱟ, ᱢᱤᱫ ᱫᱤᱱ ᱥᱚᱭᱟᱵᱤᱱ, ᱢᱤᱫ ᱫᱤᱱ ᱢᱚᱴᱚᱱ, ᱢᱤᱫ ᱫᱤᱱ ᱪᱤᱠᱮᱱ, ᱢᱤᱫ ᱫᱤᱱ ᱫᱚ ᱫᱟᱹᱞ, ᱟᱨᱦᱚᱸ ᱢᱤᱫ ᱫᱤᱱ ᱛᱮ ᱵᱤᱞᱤ, ᱟᱨᱦᱚᱸ ᱢᱤᱫ ᱫᱤᱱ ᱛᱮ ᱟᱲᱟᱜ, ᱟᱨᱦᱚᱸ ᱢᱤᱫ ᱫᱤᱱ ᱛᱮ ᱫᱟᱹᱞ, ᱟᱨᱦᱚᱸ ᱢᱤᱫ ᱫᱤᱱ ᱛᱮ ᱢᱚᱴᱚᱱ, ᱟᱨᱦᱚᱸ ᱢᱤᱫ ᱫᱤᱱ ᱛᱮ ᱪᱤᱠᱮᱱ᱾ ᱱᱚᱜᱼᱚᱭ ᱱᱚᱝᱠᱟ ᱯᱞᱟᱱ ᱦᱩᱭᱱᱟ᱾ ᱚᱱᱟ ᱠᱷᱟᱹᱛᱤᱨ ᱱᱚᱜᱼᱚᱭ ᱡᱮ 2 ᱪᱟᱸᱫᱚ ᱦᱩᱭᱱᱟ, ᱯᱮ ᱧᱮᱞ ᱫᱟᱲᱮᱭᱟᱜ ᱠᱟᱱᱟ, 2 ᱪᱟᱸᱫᱚ ᱵᱟᱝ, 3 ᱪᱟᱸᱫᱚ, ᱚᱜᱚᱥᱴ ᱠᱷᱚᱡ᱾ ᱚᱜᱚᱥᱴ, ᱥᱮᱯᱴᱮᱢᱵᱚᱨ, ᱱᱚᱜᱼᱚᱭ ᱦᱟᱸᱜ ᱚᱠᱴᱳᱵᱚᱨ ᱪᱟᱹᱞᱩ ᱟᱠᱟᱱᱟ, 3 ᱪᱟᱸᱫᱚ ᱫᱚ ᱯᱩᱨᱟᱹ ᱞᱤᱧ ᱵᱷᱮᱡᱟᱞ ᱠᱟᱜᱼᱟ᱾ ᱛᱮᱦᱮᱧ ᱚᱠᱚᱭ ᱛᱤᱱᱟᱹᱜ ᱰᱷᱮᱨ ᱟᱠᱴᱚᱨ ᱞᱤᱧ ᱞᱟᱹᱭ ᱟᱠᱟᱫ, ᱢᱤᱫᱴᱟᱝ ᱟᱠᱴᱚᱨ ᱨᱮ ᱦᱮᱱᱟᱜ ᱠᱚᱣᱟ, ᱟᱹᱞᱤᱧ ᱵᱟᱨ ᱦᱚᱲ ᱥᱟᱞᱟᱜ ᱛᱮ ᱢᱮᱱᱟᱜ ᱠᱚᱣᱟ, ᱥᱟᱹᱠᱞᱟᱹ ᱵᱟᱹᱵᱩ ᱢᱮᱱᱟᱭᱟ, ᱱᱤᱞᱩ ᱵᱟᱹᱵᱩ ᱢᱮᱱᱟᱭᱟ, ᱜᱳᱞᱟᱯᱤ ᱢᱮᱱᱟᱭᱟ, ᱵᱟᱝᱜᱤ ᱢᱮᱱᱟᱭᱟ᱾ ᱛᱚ ᱱᱩᱜᱼᱩ ᱱᱩᱠᱩ ᱠᱚ ᱢᱮᱱᱟᱜ ᱠᱚᱣᱟ ᱢᱤᱢᱤᱫᱴᱟᱝ ᱨᱮ, ᱟᱨ ᱢᱤᱫᱴᱟᱝ ᱨᱮ ᱢᱮᱱᱟᱜ ᱠᱚᱣᱟ ᱢᱤᱛᱟ ᱢᱮᱱᱟᱭᱟ, ᱩᱥᱟ ᱢᱮᱱᱟᱭᱟ, ᱠᱩᱱᱩ ᱢᱮᱱᱟᱭᱟ, ᱥᱚᱧᱡᱚᱭ ᱢᱮᱱᱟᱭᱟ, ᱟᱹᱞᱤᱧ ᱢᱮᱱᱟᱜ ᱞᱤᱧᱟ ᱟᱨ ᱢᱤᱢᱤᱫᱴᱟᱝ ᱨᱮ᱾ ᱟᱨ ᱢᱤᱢᱤᱫᱴᱟᱝ ᱨᱮ ᱩᱥᱟ ᱵᱟᱹᱱᱩᱜ ᱮᱭᱟ, ᱠᱩᱱᱩ ᱵᱟᱹᱱᱩᱜ ᱮᱭᱟ, ᱢᱤᱛᱟ ᱢᱮᱱᱟᱭᱟ, ᱥᱚᱧᱡᱚᱭ ᱢᱮᱱᱟᱭᱟ, ᱟᱹᱞᱤᱧ ᱵᱟᱨ ᱦᱚᱲ ᱢᱮᱱᱟᱜ ᱞᱤᱧᱟ, ᱥᱤᱵᱟᱱᱤ ᱢᱮᱱᱟᱭᱟ᱾ ᱱᱚᱜᱼᱚᱭ ᱱᱚᱝᱠᱟ᱾ ᱟᱨ ᱢᱤᱢᱤᱫᱴᱟᱝ ᱨᱮ ᱥᱤᱵᱟᱱᱤ ᱢᱮᱱᱟᱭᱟ, ᱟᱨ ᱟᱵᱚ ᱚᱠᱚᱭ, ᱥᱟᱞᱤᱱᱤ ᱢᱮᱱᱟᱭᱟ, ᱟᱹᱞᱤᱧ ᱢᱮᱱᱟᱜ ᱞᱤᱧᱟ, ᱰᱚᱢᱟᱱ ᱢᱮᱱᱟᱭᱟ᱾ ᱛᱚ ᱱᱚᱜᱼᱚ ᱱᱚᱝᱠᱟ ᱡᱚᱛᱚ ᱨᱮᱜᱮ ᱵᱷᱮᱜᱟᱨ ᱵᱷᱮᱜᱟᱨ᱾ ᱠᱟᱛᱷᱟ ᱫᱚ ᱦᱩᱭᱩᱜ ᱠᱟᱱᱟ, ᱱᱚᱜᱼᱚᱭ ᱟᱯᱮ ᱵᱷᱮᱡᱟᱞ ᱯᱮ ᱯᱟᱱᱛᱮ ᱠᱮᱫ ᱠᱷᱟᱹᱛᱤᱨ ᱵᱷᱮᱡᱟᱞ ᱞᱤᱧ ᱟᱹᱜᱩ ᱠᱮᱜᱼᱟ᱾ ᱟᱹᱜᱩ ᱯᱚᱨᱮ ᱱᱤᱛᱚᱜ ᱚᱱᱟ ᱦᱚᱸ ᱯᱮ ᱟᱹᱲᱤᱥᱚᱜ ᱠᱟᱱᱟ᱾ ᱫᱤᱱ ᱫᱤᱱ ᱨᱮ ᱟᱹᱲᱤᱥ ᱛᱮ ᱥᱮ ᱠᱩᱥᱤ ᱛᱮᱠᱤᱱ ᱠᱚᱢᱮᱱᱴ ᱠᱟᱜᱼᱟ, ᱫᱤᱱ ᱜᱮᱵᱤᱱ ᱵᱚᱫᱚᱞ ᱠᱮᱫ ᱠᱚᱫᱚ ᱟᱠᱴᱚᱨ ᱢᱟ᱾ ᱟᱯᱮᱭᱟᱜ ᱨᱮᱥᱯᱚᱱᱥ ᱜᱮᱞᱤᱧ ᱧᱮᱞᱮᱜᱼᱟ, ᱚᱠᱟ ᱞᱮᱠᱟ ᱯᱮ ᱨᱮᱥᱯᱚᱱᱥ ᱮᱜᱼᱟ, ᱠᱩᱥᱤᱭᱟᱜ ᱠᱟᱱᱟ ᱯᱮ ᱥᱮ ᱵᱟᱝ, ᱚᱱᱟ ᱠᱷᱟᱹᱛᱤᱨ ᱵᱷᱮᱜᱟᱨ ᱵᱷᱮᱜᱟᱨ᱾ ᱟᱠᱴᱚᱨ ᱫᱚᱠᱚ ᱯᱮᱨᱮᱡ ᱟᱠᱟᱱᱟ ᱠᱟᱹᱢᱤ ᱵᱟᱠᱷᱨᱟ, ᱚᱠᱚᱭ ᱜᱮᱞᱤᱧ ᱦᱚᱦᱚ ᱟᱠᱚ ᱠᱟᱱᱟ ᱩᱱᱠᱩ ᱜᱮᱠᱚ ᱦᱤᱡᱩᱜ ᱠᱟᱱᱟ, ᱢᱮᱱᱠᱷᱟᱱ ᱟᱯᱮᱭᱟᱜ ᱢᱟᱱᱮ ᱴᱮᱥᱴ ᱦᱚᱸ ᱞᱤᱧ ᱵᱟᱲᱟᱭᱮᱜᱼᱟ ᱡᱮ ᱚᱠᱟ ᱞᱮᱠᱟᱱᱟᱜ ᱯᱮ ᱠᱩᱥᱤᱭᱟᱜ ᱠᱟᱱᱟ᱾ ᱟᱫᱚ ᱢᱚᱴᱟᱢᱩᱴᱤ ᱱᱤᱛᱚᱜ ᱦᱟᱸᱜ ᱡᱷᱚᱛᱚ ᱫᱷᱟᱨᱟ ᱜᱮ ᱠᱟᱹᱢᱤ ᱨᱮᱠᱚ ᱮᱱᱜᱮᱡᱽ ᱟᱠᱟᱱ ᱛᱟᱵᱚᱱᱟ, ᱚᱱᱟ ᱛᱟᱞᱟ ᱨᱮᱜᱮ ᱥᱩᱴᱤᱝ ᱦᱩᱭᱩᱜ ᱠᱟᱱᱟ᱾ ᱡᱟᱦᱟᱸ ᱞᱮᱠᱟ ᱥᱤᱵᱟᱱᱤ ᱛᱤᱠᱤᱱ ᱩᱱᱠᱤᱱ ᱡᱟᱛᱨᱟ ᱯᱟᱴᱤ ᱨᱮ ᱢᱮᱱᱟᱜ ᱠᱤᱱᱟ ᱱᱤᱛ ᱦᱟᱸᱜ, ᱦᱤᱨᱳᱭᱤᱱ ᱪᱟᱱᱥ ᱠᱤᱱ ᱧᱟᱢ ᱠᱟᱜᱼᱟ᱾ ᱯᱩᱨᱟᱹ, ᱯᱩᱨᱟᱹ᱾ ᱥᱤᱵᱟᱱᱤ ᱟᱨ ᱥᱟᱞᱤᱱᱤ᱾ ᱟᱵᱚ ᱢᱤᱛᱟ ᱛᱤᱠᱤᱱ ᱢᱟ ᱥᱮᱫᱟᱭ ᱠᱷᱚᱡ ᱜᱮ ᱡᱟᱛᱨᱟ ᱨᱮ ᱩᱱᱠᱤᱱ, ᱛᱟᱯᱚᱨᱮ ᱜᱳᱞᱟᱯᱤ ᱮᱢᱟᱱ ᱱᱩᱠᱩ ᱠᱚᱦᱚᱸ ᱠᱚ ᱪᱟᱞᱟᱣ ᱟᱠᱟᱱᱟ ᱥᱟᱭᱤᱰ ᱰᱮᱱᱥᱚᱨ ᱞᱮᱠᱟᱛᱮ, ᱰᱮᱱᱥᱚᱨ ᱞᱮᱠᱟᱛᱮ, ᱠᱚᱢᱮᱰᱤᱭᱟᱱ ᱞᱮᱠᱟᱛᱮ ᱡᱟᱛᱨᱟ ᱠᱚᱨᱮ ᱠᱚ ᱯᱟᱨᱯᱷᱚᱨᱢᱮᱱᱥ ᱮᱜᱼᱟ᱾ ᱚᱱᱟ ᱥᱟᱞᱟᱜ ᱛᱮ ᱱᱤᱞᱩ ᱵᱟᱹᱵᱩ ᱠᱚ, ᱱᱟᱠᱩ ᱠᱚ, ᱩᱱᱠᱩ ᱦᱚᱸ ᱠᱚᱢᱮᱰᱤᱭᱟᱱ ᱥᱟᱞᱟᱜ ᱛᱮ ᱰᱮᱱᱥ, ᱚᱱᱮ ᱚᱱᱠᱟ ᱟᱭᱢᱟ ᱜᱟᱱ ᱡᱷᱚᱛᱚ ᱡᱟᱹᱦᱩ ᱱᱚᱣᱟ ᱠᱚ ᱯᱷᱤᱞᱰ ᱨᱮᱜᱮ ᱠᱚ ᱠᱟᱹᱢᱤᱭᱮᱜᱼᱟ᱾ ᱟᱨᱦᱚᱸ ᱟᱜᱟᱢ ᱫᱤᱱ ᱨᱮ ᱫᱚᱨᱠᱟᱨ ᱯᱟᱲᱟᱜᱼᱟ, ᱟᱨᱦᱚᱸ ᱱᱟᱣᱟᱱ ᱠᱚ ᱵᱚᱱ ᱧᱮᱞ ᱠᱚᱣᱟ᱾ ᱟᱨ ᱩᱱᱠᱩ ᱠᱚᱦᱚᱸ ᱵᱟᱠᱷᱟᱡ ᱟᱹᱜᱩ ᱦᱩᱭᱩᱜᱼᱟ᱾ ᱵᱷᱟᱹᱜᱤ ᱯᱮ ᱨᱮᱥᱯᱚᱱᱥ ᱮᱜᱼᱟ, ᱚᱱᱟᱜᱮ ᱟᱹᱰᱤ ᱨᱟᱹᱥᱠᱟᱹ ᱨᱮᱱᱟᱜ ᱠᱟᱛᱷᱟ᱾ ᱛᱚ ᱱᱚᱜᱼᱚᱭ ᱱᱚᱝᱠᱟ ᱠᱟᱛᱷᱟ᱾ ᱛᱚ ᱱᱤᱝᱠᱟᱹ ᱫᱷᱟᱨᱟ ᱜᱮ ᱱᱚᱣᱟ ᱵᱷᱤᱰᱤᱭᱳ ᱫᱚ᱾ ᱦᱳᱭ᱾ ᱟᱨᱦᱚᱸ ᱢᱤᱫᱴᱟᱝ, ᱦᱮᱸ? ᱟᱹᱣᱨᱤ ᱠᱷᱚᱱ ᱜᱮ ᱟᱢ ᱜᱮᱢ ᱪᱟᱵᱟ ᱜᱚᱫᱮᱫ ᱫᱚ᱾ ᱟᱨᱦᱚᱸ ᱢᱤᱫᱴᱮᱱ ᱵᱷᱤᱰᱤᱭᱳ ᱨᱮᱵᱚᱱ ᱧᱮᱯᱮᱞᱟ ᱞᱟᱹᱭ ᱜᱚᱫᱮᱜᱼᱟ᱾ ᱟᱪᱪᱷᱟ, ᱴᱷᱤᱠ ᱜᱮᱭᱟ, ᱱᱚᱣᱟ ᱵᱷᱤᱰᱤᱭᱳ ᱫᱚ ᱤᱱᱠᱟᱹ ᱜᱮ ᱛᱚᱵᱮ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱟᱞᱮ ᱯᱮ ᱦᱚᱲ ᱯᱟᱥᱴᱟ ᱠᱷᱚᱱ᱾ ᱟᱢ ᱜᱮᱢ ᱞᱟᱹᱭ ᱠᱮᱫ, ᱟᱹᱞᱤᱧ ᱫᱚ ᱪᱮᱫ ᱞᱤᱧ ᱞᱟᱹᱭᱟ? ᱜᱚᱰ ᱡᱚᱦᱟᱨ᱾ ᱜᱚᱰ ᱡᱚᱦᱟᱨ᱾ ᱩᱱᱟᱹᱜ ᱫᱮᱠᱷᱟ᱾